ᱵᱚᱭᱦᱟ ᱠᱚ, ᱛᱮᱦᱮᱧ ᱫᱚᱵᱚᱱ ᱵᱟᱲᱟᱭᱟ ᱟᱵᱚ ᱥᱟᱱᱛᱟᱲ ᱤᱱᱰᱟᱥᱴᱨᱤ ᱨᱤᱱᱤᱡ ᱴᱨᱮᱱᱰᱤᱝ ᱦᱤᱨᱳᱭᱤᱱ, ᱡᱟᱦᱟᱸᱭ ᱫᱚ ᱟᱵᱚ ᱥᱟᱱᱛᱟᱲ ᱤᱱᱰᱟᱥᱴᱨᱤ ᱛᱮ ᱦᱟᱞᱪᱟᱞ ᱠᱤᱱ ᱢᱟᱪᱟᱣ ᱠᱟᱜᱼᱟ᱾ ᱟᱨ ᱩᱱᱠᱤᱱ ᱫᱚᱠᱤᱱ ᱦᱩᱭᱩᱜ ᱠᱟᱱᱟ ᱢᱳᱥᱩᱢ ᱥᱤᱝ᱾ ᱢᱳᱥᱩᱢ ᱥᱤᱝ ᱟᱜ ᱟᱹᱛᱩ ᱫᱤᱥᱚᱢ ᱫᱚ ᱚᱠᱟᱨᱮ? ᱟᱡᱟᱜ ᱯᱩᱭᱞᱩ ᱥᱟᱱᱛᱟᱲᱤ ᱟᱞᱵᱟᱢ ᱫᱚ ᱚᱠᱟ ᱠᱟᱱᱟ? ᱟᱨ ᱴᱨᱮᱱᱰᱤᱝ ᱟᱞᱵᱟᱢ ᱵᱷᱤᱰᱤᱭᱳ ᱫᱚ ᱚᱠᱟ ᱠᱟᱱ ᱛᱟᱭᱟ? ᱟᱨ ᱩᱱᱤᱭᱟᱜ ᱠᱟᱥᱴ ᱟᱨ ᱵᱟᱝ ᱡᱟᱹᱛᱤ ᱛᱟᱠᱚ ᱫᱚ ᱪᱮᱫ ᱠᱟᱱᱟ? ᱟᱡᱟᱜ ᱞᱟᱭᱤᱯᱷ ᱴᱟᱭᱤᱢ ᱵᱟᱨᱮᱛᱮ ᱟᱨ ᱤᱱᱠᱟᱢ ᱵᱟᱨᱮᱛᱮ, ᱱᱚᱣᱟ ᱠᱚ ᱡᱚᱛᱚᱧ ᱵᱟᱲᱟᱭ ᱦᱚᱪᱚ ᱵᱚᱱᱟ ᱱᱚᱣᱟ ᱵᱷᱤᱰᱤᱭᱳ ᱫᱣᱟᱨᱟ ᱛᱮ᱾ ᱵᱷᱤᱰᱤᱭᱳ ᱫᱚ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ, ᱛᱚ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱯᱩᱭᱞᱩ ᱫᱚᱵᱚᱱ ᱵᱟᱲᱟᱭᱟ ᱢᱳᱥᱩᱢ ᱥᱤᱝ ᱟᱜ ᱟᱹᱛᱩ ᱫᱤᱥᱚᱢ ᱟᱨ ᱡᱟᱱᱟᱢ ᱫᱤᱥᱚᱢ ᱫᱚ ᱚᱠᱟᱨᱮ? ᱢᱳᱥᱩᱢ ᱥᱤᱝ ᱟᱜ ᱯᱷᱩᱞ ᱧᱩᱛᱩᱢ ᱫᱚ ᱦᱩᱭᱩᱜ ᱠᱟᱱᱟ ᱢᱳᱥᱩᱢ ᱥᱤᱝ ᱜᱮ᱾ ᱟᱨ ᱟᱹᱠᱤᱱᱟᱜ ᱡᱟᱱᱟᱢ ᱢᱟᱦᱟ ᱫᱚ ᱦᱩᱭᱩᱜ ᱠᱟᱱᱟ 4 ᱚᱜᱚᱥᱴ 2006 ᱢᱟᱥᱤᱦᱟ ᱨᱮ᱾ ᱟᱨ ᱟᱹᱠᱤᱱᱟᱜ ᱡᱟᱱᱟᱢ ᱟᱹᱛᱩ ᱫᱤᱥᱚᱢ ᱫᱚ ᱦᱩᱭᱩᱜ ᱠᱟᱱᱟ ᱰᱟᱹᱞᱩᱣᱟ ᱰᱟᱸᱜᱟ, ᱯᱟᱠᱚᱲ ᱰᱤᱥᱴᱨᱤᱠᱴ, ᱡᱷᱟᱲᱠᱷᱚᱸᱰ ᱥᱴᱮᱴ ᱠᱷᱚᱱ ᱠᱤᱱ ᱵᱤᱞᱚᱝᱟ᱾ ᱟᱨ ᱱᱤᱛᱚᱜ ᱵᱚᱱ ᱵᱟᱲᱟᱭᱟ ᱯᱷᱮᱢᱤᱞᱤ ᱵᱮᱠᱜᱨᱟᱣᱩᱱᱰ ᱵᱟᱨᱮᱛᱮ᱾ ᱢᱳᱥᱩᱢ ᱥᱤᱝ ᱛᱟᱠᱚ ᱫᱚ ᱟᱹᱰᱤ ᱨᱮᱸᱜᱮᱡ ᱚᱲᱟᱜ ᱠᱷᱚᱱᱟᱜ ᱠᱚ ᱵᱤᱞᱚᱝᱟ᱾ ᱟᱹᱠᱤᱱᱤᱡ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱢᱚᱱᱳᱡᱽ ᱥᱤᱝ ᱟᱨ ᱟᱹᱠᱤᱱᱤᱡ ᱟᱭᱳᱣᱟᱜ ᱧᱩᱛᱩᱢ ᱫᱚ ᱦᱩᱭᱩᱜ ᱠᱟᱱᱟ ᱞᱚᱠᱷᱢᱤ ᱫᱮᱵᱤ᱾ ᱟᱨ ᱟᱹᱠᱤᱱᱤᱡ ᱢᱟᱨᱟᱝ ᱫᱟᱹᱭᱟᱜ ᱧᱩᱛᱩᱢ ᱫᱚ ᱦᱩᱭᱩᱜ ᱠᱟᱱᱟ ᱯᱨᱤᱭᱚᱝᱠᱟ ᱫᱮᱵᱤ᱾ ᱟᱨ ᱟᱹᱠᱤᱱᱤᱡ ᱫᱟᱫᱟᱣᱟᱜ ᱧᱩᱛᱩᱢ ᱫᱚ ᱦᱩᱭᱩᱜ ᱠᱟᱱᱟ ᱚᱝᱠᱤᱛ ᱥᱤᱝ᱾ ᱟᱨ ᱟᱹᱠᱤᱱᱤᱡ ᱛᱟᱞᱟ ᱫᱟᱹᱭᱟᱜ ᱧᱩᱛᱩᱢ ᱫᱚ ᱦᱩᱭᱩᱜ ᱠᱟᱱᱟ ᱯᱨᱤᱛᱤ ᱫᱮᱵᱤ᱾ ᱟᱨ ᱢᱳᱥᱩᱢ ᱥᱤᱝ ᱫᱚ ᱡᱷᱚᱛᱚ ᱠᱷᱚᱡᱟᱜ ᱦᱩᱰᱤᱧᱤᱡ ᱠᱟᱱᱟ ᱠᱤᱱ᱾ ᱱᱤᱛᱚᱜ ᱵᱚᱱ ᱵᱟᱰᱟᱭᱟ ᱟᱹᱠᱤᱱᱟᱜ ᱮᱡᱩᱠᱮᱥᱚᱱ ᱵᱟᱨᱮᱛᱮ ᱟᱨ ᱵᱟᱝ ᱥᱴᱚᱰᱤ ᱵᱟᱨᱮᱛᱮ᱾ ᱢᱳᱥᱩᱢ ᱥᱤᱝ ᱟᱜ ᱥᱠᱩᱞ ᱞᱟᱭᱤᱯᱷ ᱟᱨ ᱥᱠᱩᱞᱤᱝ ᱫᱚ ᱦᱩᱭ ᱞᱮᱱᱟ ᱨᱟᱱᱤ ᱡᱳᱛᱤᱨᱢᱚᱭᱤ ᱦᱟᱭ ᱥᱠᱩᱞ ᱯᱟᱠᱩᱲᱟ᱾ ᱚᱸᱰᱮ ᱠᱷᱚᱱ ᱜᱮ ᱢᱮᱴᱨᱤᱠ ᱠᱤᱱ ᱯᱟᱥ ᱟᱣᱩᱴ ᱞᱮᱫ ᱛᱟᱦᱮᱸᱫ᱾ ᱟᱨ ᱟᱹᱠᱤᱱ ᱫᱚ ᱱᱤᱛᱚᱜ ᱫᱚ ᱥᱴᱩᱰᱤ ᱟᱹᱠᱤᱱ +2 ᱨᱮ᱾ ᱟᱨ ᱱᱤᱛᱚᱜ ᱵᱚᱱ ᱵᱟᱲᱟᱭᱟ ᱢᱳᱥᱩᱢ ᱥᱤᱝ ᱟᱜ ᱟᱞᱵᱟᱢ ᱠᱮᱨᱤᱭᱟᱨ ᱵᱟᱨᱮᱛᱮ᱾ ᱵᱚᱭᱦᱟ ᱠᱚ, ᱢᱳᱥᱩᱢ ᱥᱤᱝ ᱟᱜ ᱯᱨᱚᱯᱷᱮᱥᱚᱱᱟᱞ ᱫᱚ ᱦᱩᱭᱩᱜ ᱠᱟᱱᱟ ᱢᱚᱰᱮᱞᱤᱝ, ᱰᱮᱱᱥᱤᱝ ᱟᱨ ᱮᱠᱴᱤᱝ᱾ ᱟᱨ ᱟᱹᱠᱤᱱᱟᱜ ᱯᱩᱭᱞᱩ ᱥᱟᱱᱛᱟᱲᱤ ᱟᱞᱵᱟᱢ ᱵᱷᱤᱰᱤᱭᱳ ᱫᱚ ᱦᱩᱭᱩᱜ ᱠᱟᱱᱟ ᱱᱟᱪ ᱢᱮᱨᱤ ᱨᱟᱱᱤ᱾ ᱟᱨ ᱢᱳᱥᱩᱢ ᱥᱤᱝ ᱟᱜ ᱥᱮᱠᱮᱱᱰ ᱥᱟᱱᱛᱟᱲᱤ ᱟᱞᱵᱟᱢ ᱵᱷᱤᱰᱤᱭᱳ ᱫᱚ ᱦᱩᱭᱩᱜ ᱠᱟᱱᱟ ᱯᱩᱞᱥᱚᱨ ᱜᱟᱹᱰᱤ᱾ ᱟᱨ ᱢᱳᱥᱩᱢ ᱥᱤᱝ ᱟᱜ ᱯᱩᱭᱞᱩ ᱴᱨᱮᱱᱰᱤᱝ ᱟᱞᱵᱟᱢ ᱵᱷᱤᱰᱤᱭᱳ ᱫᱚ ᱦᱩᱭᱩᱜ ᱠᱟᱱᱟ ᱞᱟᱜᱟᱣᱮᱱᱟ ᱢᱟᱱᱮ ᱞᱟᱜᱟᱣᱮᱱᱟ, ᱡᱟᱦᱟᱸ ᱫᱚ ᱨᱟᱡᱮᱱᱫᱨᱚ ᱥᱚᱨᱮᱱ ᱮᱱᱰ ᱢᱳᱥᱩᱢ ᱥᱤᱝ ᱠᱤᱱ ᱠᱟᱥᱴ ᱟᱠᱟᱫᱼᱟ᱾ ᱟᱨ ᱱᱚᱣᱟ ᱵᱷᱤᱰᱤᱭᱳ ᱠᱷᱚᱱᱟᱜ ᱜᱮ ᱢᱳᱥᱩᱢ ᱥᱤᱝ ᱛᱟᱹᱠᱤᱱ ᱫᱚ ᱱᱟᱣᱟ ᱩᱯᱨᱩᱢ ᱠᱤᱱ ᱧᱟᱢ ᱠᱮᱜᱼᱟ ᱟᱨ ᱡᱷᱚᱛᱚ ᱦᱚᱲ ᱠᱚ ᱪᱤᱱᱦᱟᱹ ᱠᱮᱫ ᱠᱤᱱᱟ᱾ ᱤᱱᱟᱹ ᱯᱚᱨᱮ ᱢᱳᱥᱴ ᱴᱨᱮᱱᱰᱤᱝ ᱵᱷᱤᱰᱤᱭᱳ ᱫᱚ ᱦᱩᱭᱩᱜ ᱠᱟᱱᱟ ᱮᱥᱮᱞ ᱩᱥᱩᱞ ᱦᱤᱨᱳ ᱠᱚᱲᱟ᱾ ᱟᱨ ᱱᱚᱣᱟ ᱢᱤᱣᱡᱤᱠ ᱵᱷᱤᱰᱤᱭᱳ ᱠᱷᱚᱱᱟᱜ ᱜᱮ ᱢᱳᱥᱩᱢ ᱥᱤᱝ ᱛᱟᱹᱠᱤᱱ ᱫᱚ ᱥᱟᱱᱛᱟᱲ ᱯᱷᱤᱞᱢ ᱯᱷᱮᱥᱴᱤᱵᱷᱟᱞ ᱠᱷᱚᱡᱟᱜ ᱟᱣᱟᱨᱰ ᱠᱤᱱ ᱧᱟᱢ ᱞᱮᱜᱼᱟ᱾ ᱟᱨ ᱟᱹᱠᱤᱱᱟᱜ ᱱᱮᱠᱥᱴ ᱴᱟᱨᱜᱮᱴ ᱫᱚ ᱵᱚᱞᱤᱣᱩᱰ ᱞᱮᱵᱮᱞ ᱞᱟᱹᱜᱤᱫ ᱠᱤᱱ ᱠᱟᱹᱢᱤᱭᱮᱜᱼᱟ᱾ ᱟᱹᱠᱤᱱ ᱯᱟᱨ ᱟᱞᱵᱟᱢ ᱨᱮ ᱪᱟᱨᱡᱽ ᱛᱤᱱᱟᱹᱜ ᱠᱤᱱ ᱦᱟᱛᱟᱣᱟ? ᱢᱳᱥᱩᱢ ᱥᱤᱝ ᱛᱟᱹᱠᱤᱱ ᱫᱚ ᱢᱤᱫᱴᱟᱝ ᱟᱞᱵᱟᱢ ᱨᱮ ᱪᱟᱨᱡᱽ ᱠᱤᱱ ᱦᱟᱛᱟᱣᱟ 10,000 ᱠᱷᱚᱡᱟᱜ 15,000 ᱵᱷᱤᱛᱤᱨ ᱨᱮ᱾ ᱟᱨ ᱚᱠᱚᱭ ᱵᱚᱭᱦᱟ ᱠᱚ ᱡᱩᱫᱤ ᱢᱳᱥᱩᱢ ᱥᱤᱝ ᱟᱜ ᱠᱟᱥᱴ ᱵᱟᱨᱮᱛᱮ ᱵᱟᱲᱟᱭ ᱥᱟᱱᱟᱭᱮᱫ ᱵᱚᱱᱟ ᱟᱨ ᱵᱟᱝ ᱵᱚᱭᱯᱷᱨᱮᱱᱰ ᱟᱨ ᱱᱮᱠᱥᱴ ᱟᱞᱵᱟᱢ ᱠᱤ ᱱᱮᱠᱥᱴ ᱯᱷᱤᱞᱢ ᱵᱟᱨᱮᱛᱮ ᱵᱟᱲᱟᱭ ᱥᱟᱱᱟᱭᱮᱫ ᱯᱮ ᱠᱟᱱᱟ, ᱛᱚᱵᱮ ᱠᱷᱟᱱ ᱱᱚᱣᱟ ᱵᱷᱤᱰᱤᱭᱳ ᱨᱮ ᱠᱚᱢᱮᱱᱴ ᱛᱟᱵᱚᱱ ᱯᱮ᱾ ᱡᱟᱹᱥᱛᱤ ᱠᱷᱚᱱ ᱡᱟᱹᱥᱛᱤ ᱡᱩᱫᱤ ᱯᱮ ᱠᱚᱢᱮᱱᱴᱟ, ᱛᱚᱵᱮ ᱠᱷᱟᱱ ᱚᱱᱟ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ ᱟᱯᱮ ᱠᱚ ᱛᱟᱞᱟᱨᱮ᱾ ᱛᱚᱵᱮ ᱢᱟ ᱮᱱᱠᱷᱟᱱ ᱟᱯᱮ ᱠᱚᱴᱷᱮᱱ ᱡᱚᱦᱟᱨ ᱜᱮ᱾